ᱚᱱᱠᱟ ᱵᱟᱭ ᱫᱟᱲᱮᱭᱟᱜᱼᱟ, ᱚᱱᱠᱟᱱ ᱦᱚᱲ ᱫᱚᱦᱚ ᱠᱟᱛᱮ ᱫᱚ ᱪᱮᱫ ᱞᱟᱵᱷ ᱛᱟᱵᱚ? ᱚᱱᱟ ᱞᱮᱠᱟᱛᱮ ᱱᱚᱣᱟ ᱠᱟᱛᱷᱟ ᱫᱚ ᱵᱮᱥ ᱜᱮ ᱥᱟᱵ ᱨᱟᱠᱟᱵ ᱠᱮᱫᱟ᱾ ᱡᱟᱦᱟᱸᱭ ᱦᱚᱲ ᱟᱹᱫᱤᱵᱟᱹᱥᱤᱭᱟᱜ ᱠᱟᱛᱷᱟ ᱠᱚᱭ ᱥᱟᱵ ᱨᱟᱠᱟᱵᱟ, ᱩᱱᱤ ᱦᱚᱲ ᱫᱚᱦᱚ ᱫᱚᱨᱠᱟᱨ᱾ ᱟᱨ ᱡᱟᱦᱟᱸᱭ ᱱᱚᱝᱠᱟ ᱵᱟᱭ ᱠᱟᱹᱢᱤᱭᱟ, ᱩᱱᱤ ᱫᱚ ᱵᱟᱝ ᱫᱚᱦᱚ ᱫᱚᱨᱠᱟᱨ᱾ ᱠᱟᱨᱚᱱ ᱱᱚᱰᱮ ᱫᱚ ᱢᱮᱱᱫᱟ, ᱨᱟᱡᱟ ᱨᱮ ᱵᱮᱴᱟ ᱨᱟᱡᱟ ᱞᱮᱠᱟ ᱫᱚ ᱟᱵᱚ ᱫᱚ ᱵᱟᱝ ᱛᱟᱦᱮᱸ ᱫᱚᱨᱠᱟᱨ ᱠᱟᱱᱟ᱾ ᱟᱵᱚᱣᱟᱜ ᱫᱚ ᱥᱟᱞ ᱨᱮ ᱱᱚᱣᱟ ᱵᱚᱫᱚᱞᱚᱜ ᱨᱮᱭᱟᱜ ᱞᱟᱹᱠᱛᱤ ᱢᱮᱱᱟᱜ ᱟᱠᱟᱫᱼᱟ, ᱟᱨ ᱚᱱᱟ ᱦᱩᱭᱩᱜ ᱫᱚᱨᱠᱟᱨ ᱠᱟᱱᱟ᱾ ᱟᱫᱚ ᱚᱱᱟᱧ ᱠᱩᱞᱤ ᱨᱩᱣᱟᱹᱲ ᱠᱮᱫᱟ, ᱱᱚᱜᱼᱚᱭ ᱟᱵᱚᱣᱟᱜ ᱥᱚᱢᱟᱡᱽ ᱨᱮᱢᱟ ᱢᱮᱠᱥᱤᱢᱟᱢ ᱜᱮᱛᱚ ᱟᱛᱳ ᱨᱮ, ᱢᱟᱱᱮ, ᱡᱟᱦᱟᱸᱭ ᱵᱚᱝᱥᱚ ᱨᱮ ᱦᱮᱱᱟᱜ ᱠᱚᱣᱟ, ᱩᱱᱠᱩ ᱜᱮᱠᱚ ᱦᱩᱭ ᱪᱟᱞᱟᱜ ᱠᱟᱱᱟ᱾ ᱟᱫᱚ ᱱᱚᱣᱟ ᱫᱚ ᱵᱷᱩᱞ ᱦᱩᱭᱩᱜ ᱠᱟᱱᱟ᱾ ᱚᱱᱟ ᱨᱮᱭᱟᱜ ᱞᱮᱠᱟᱛᱮ ᱞᱟᱹᱭ ᱠᱮᱫᱟ, ᱱᱚᱣᱟ ᱟᱵᱚ ᱥᱩᱫᱷᱟᱹᱨᱚᱜ ᱫᱚᱨᱠᱟᱨ ᱠᱟᱱᱟ, ᱟᱨ ᱥᱩᱫᱷᱟᱹᱨ ᱠᱟᱛᱮ ᱵᱮᱥ ᱦᱚᱲ ᱚᱸᱰᱮ ᱥᱟᱢᱟᱝ ᱫᱚᱨᱠᱟᱨ ᱠᱟᱱᱟ᱾ ᱢᱩᱪᱟᱹᱫ ᱨᱮ ᱱᱚᱣᱟ ᱠᱟᱛᱷᱟᱧ ᱠᱩᱞᱤ ᱧᱚᱜ ᱠᱮᱫᱮᱭᱟ ᱡᱮ ᱟᱵᱚᱣᱟᱜ ᱥᱚᱢᱟᱡᱽ ᱨᱮ ᱱᱚᱜᱼᱚᱭ ᱡᱮ ᱥᱟᱢᱟᱡᱤᱠ ᱨᱩᱯ ᱛᱮ ᱵᱤᱵᱷᱤᱱᱱᱚ ᱜᱩᱞᱟᱹᱢ ᱠᱟᱛᱮ ᱠᱚ ᱫᱚᱦᱚ ᱠᱟᱠᱚ ᱠᱟᱱᱟ, ᱟᱫᱚ ᱱᱚᱣᱟ ᱴᱷᱤᱠᱚᱜ ᱠᱟᱱᱟ ᱪᱮ ᱵᱟᱝᱟ, ᱵᱮᱥᱚᱜ ᱠᱟᱱᱟ? ᱟᱫᱚ ᱚᱱᱟᱨᱮ ᱞᱟᱹᱭ ᱠᱮᱜᱼᱟ ᱡᱮ ᱛᱮᱦᱮᱧ ᱟᱹᱛᱩ ᱫᱤᱥᱚᱢ ᱜᱩᱞᱟᱹᱢ ᱟᱠᱟᱱ ᱛᱟᱵᱚᱱᱟ ᱱᱚᱣᱟ ᱠᱟᱨᱚᱱ ᱛᱮ, ᱟᱨ ᱱᱩᱠᱩ ᱡᱟᱦᱟᱸ ᱛᱤᱱᱟᱹᱜ ᱥᱤᱠᱠᱷᱤᱛᱚ ᱦᱚᱲ ᱦᱮᱱᱟᱜ ᱠᱚᱣᱟ, ᱩᱱᱠᱩ ᱵᱟᱠᱚ ᱨᱚᱲ ᱨᱟᱠᱟᱵ ᱮᱭᱟ, ᱵᱟᱠᱚ ᱨᱚᱲ ᱠᱟᱱᱟ᱾ ᱟᱵᱚᱨᱮᱱ ᱦᱚᱲ ᱡᱟᱦᱟᱸ ᱛᱤᱱᱟᱹᱜ ᱠᱚ ᱥᱤᱠᱠᱷᱤᱛᱚ ᱠᱟᱱᱟ, ᱱᱩᱠᱩ ᱡᱩᱫᱤ ᱚᱱᱟ ᱵᱮᱥ ᱟᱨ ᱵᱟᱹᱲᱤᱡ ᱨᱮᱭᱟᱜ ᱠᱟᱛᱷᱟ ᱠᱚ ᱥᱟᱵ ᱨᱟᱠᱟᱵᱟ, ᱛᱟᱦᱞᱮ ᱚᱸᱰᱮ ᱠᱷᱚᱡ ᱜᱮ ᱫᱚᱥᱨᱟ ᱦᱚᱲ ᱫᱟᱲᱮ ᱠᱚ ᱧᱟᱢᱟ ᱟᱨ ᱚᱱᱟ ᱨᱮᱠᱚ ᱜᱚᱲᱚᱜᱼᱟ᱾ ᱢᱮᱱᱠᱷᱟᱱ ᱱᱩᱠᱩ ᱦᱚᱸ ᱟᱠᱚ ᱵᱩᱡᱽ ᱠᱟᱛᱮ ᱜᱩᱞᱟᱢ ᱠᱟᱛᱮ ᱠᱚ ᱛᱟᱦᱮᱱ ᱠᱟᱱ ᱠᱟᱨᱚᱱ ᱛᱮ, ᱚᱱᱟ ᱫᱚ ᱜᱩᱞᱟᱢ ᱠᱚ ᱛᱟᱦᱮᱱ ᱠᱟᱱᱟ ᱱᱤᱭᱟᱹ ᱠᱟᱨᱚᱱ ᱛᱮ ᱡᱮ ᱩᱱᱠᱩᱣᱟᱜ ᱵᱮᱠᱛᱤ ᱥᱟᱨᱛᱷᱚ ᱞᱟᱹᱜᱤᱫ ᱛᱮ᱾ ᱠᱟᱨᱚᱱ ᱡᱩᱫᱤ ᱢᱤᱫᱴᱮᱡ ᱪᱟᱹᱠᱨᱤ ᱦᱚᱲ ᱵᱟᱭ ᱨᱚᱲᱟ, ᱢᱟᱱᱮ ᱩᱱᱤ ᱫᱚᱭ ᱩᱭᱦᱟᱹᱨᱮᱭᱟ ᱤᱧᱟᱹᱜ ᱠᱟᱹᱢᱤ ᱠᱚᱨᱮ ᱵᱟᱠᱚ ᱜᱚᱲᱚᱣᱟᱹᱧᱟ᱾ ᱚᱱᱟ ᱠᱟᱨᱚᱱ ᱛᱮ ᱟᱵᱚ ᱱᱚᱣᱟ ᱨᱮ ᱵᱟᱠᱚ ᱨᱚᱲ ᱨᱟᱠᱟᱵᱮᱜᱼᱟ ᱟᱨ ᱵᱟᱠᱚ ᱜᱚᱲᱚᱜ ᱠᱟᱱᱟ᱾ ᱱᱚᱰᱮ ᱠᱤᱱᱛᱩ ᱥᱟᱸᱜᱮ ᱥᱤᱠᱠᱷᱤᱛᱚ ᱦᱚᱲ ᱢᱤᱫ ᱥᱚᱸᱜᱮ ᱛᱮ ᱡᱩᱫᱤ ᱨᱚᱲ ᱞᱮᱠᱷᱟᱱ ᱱᱚᱣᱟ ᱵᱚᱫᱚᱞᱚᱜᱼᱟ᱾ ᱞᱮᱠᱤᱱ ᱤᱧᱟᱹᱜ ᱵᱤᱪᱟᱹᱨ ᱛᱮᱫᱚ ᱢᱮᱱᱟ ᱱᱚᱣᱟ ᱥᱩᱫᱷᱟᱹᱨ ᱫᱚᱨᱠᱟᱨ ᱠᱟᱱᱟ᱾ ᱟᱨ ᱱᱚᱣᱟ ᱥᱩᱫᱷᱟᱹᱨ ᱞᱮᱠᱷᱟᱱ ᱜᱮ ᱟᱵᱚᱣᱟᱜ ᱥᱚᱢᱟᱡᱽ ᱞᱟᱦᱟ ᱥᱮᱫ ᱵᱚ ᱤᱫᱤ ᱫᱟᱲᱮᱭᱟᱜᱼᱟ᱾ ᱤᱱᱟᱹ ᱠᱤ ᱵᱟᱫ ᱛᱟᱭᱚᱢ ᱛᱮ ᱯᱩᱨᱟᱹ ᱥᱚᱢᱟᱡᱽ ᱥᱩᱫᱷᱟᱹᱨ ᱨᱮᱭᱟᱜ ᱠᱟᱛᱷᱟ ᱡᱟᱦᱟᱸ ᱥᱟᱵ ᱮᱱᱟ, ᱤᱧ ᱦᱚᱸ ᱩᱱᱤ ᱛᱟᱞᱟᱨᱤᱧ ᱥᱟᱵ ᱨᱟᱠᱟᱵ ᱠᱮᱜᱼᱟ ᱡᱮ ᱛᱮᱦᱮᱧ ᱟᱵᱚᱣᱟᱜ ᱥᱚᱢᱟᱡᱽ ᱨᱮ ᱱᱚᱜᱼᱚᱭ ᱡᱮ ᱨᱩᱢᱩᱜ ᱵᱩᱞᱩᱜ ᱰᱟᱹᱱ ᱰᱟᱸᱰᱚᱢ ᱢᱮᱱᱟᱜ ᱟᱠᱟᱫᱼᱟ, ᱱᱚᱣᱟ ᱵᱚᱫᱚᱞ ᱫᱚᱨᱠᱟᱨ ᱪᱮ ᱵᱟᱝᱟ? ᱟᱫᱚ ᱢᱮᱱᱫᱟ, ᱵᱟᱝᱟ, ᱮᱠᱫᱚᱢ ᱵᱤᱞᱠᱩᱞ ᱱᱚᱣᱟ ᱵᱚᱫᱚᱞ ᱫᱚᱨᱠᱟᱨ᱾ ᱟᱨ ᱵᱚᱫᱚᱞ ᱞᱮᱱᱠᱷᱟᱱ ᱜᱮ ᱱᱚᱣᱟ ᱠᱤᱱᱛᱩ ᱟᱵᱚ ᱞᱟᱦᱟ ᱥᱮᱫ ᱵᱚ ᱞᱟᱦᱟ ᱫᱟᱲᱮᱭᱟᱜᱼᱟ᱾ ᱟᱫᱚ ᱱᱩᱭᱟᱜ ᱵᱤᱪᱟᱹᱨ ᱞᱮᱠᱟᱛᱮ ᱡᱟᱦᱟᱸ ᱵᱟᱰᱟᱭ ᱧᱟᱢ, ᱮᱠᱫᱚᱢ ᱡᱚᱛᱚ ᱴᱷᱮᱡ ᱜᱮ ᱯᱚᱡᱤᱴᱤᱵᱷ ᱠᱟᱛᱷᱟ ᱜᱮ ᱟᱡ ᱮ ᱨᱚᱲ ᱨᱟᱠᱟᱵ ᱠᱮᱫᱟ᱾ ᱢᱤᱫᱴᱮᱱ ᱥᱤᱠᱠᱷᱤᱛᱚ ᱜᱤᱫᱽᱨᱟᱹ ᱠᱟᱱᱟᱭ, ᱜᱨᱮᱡᱩᱭᱮᱥᱚᱱ ᱜᱤᱫᱽᱨᱟᱹ ᱠᱟᱱᱟᱭ᱾ ᱟᱫᱚ ᱩᱱᱤ ᱥᱟᱞᱟᱜ ᱱᱚᱣᱟ ᱨᱚᱯᱚᱲ ᱠᱟᱛᱮ, ᱛᱟᱦᱞᱮ ᱛᱮᱦᱮᱧ ᱱᱚᱣᱟ ᱟᱢ ᱱᱚᱣᱟ ᱥᱟᱞᱟᱜ ᱛᱷᱚᱲᱟ ᱥᱮᱸᱜᱮᱞ ᱯᱚᱨᱤᱵᱟᱨ ᱥᱟᱞᱟᱜ ᱡᱚᱲᱟᱜ ᱢᱮ, ᱜᱟᱛᱮᱜ ᱢᱮ, ᱟᱨ ᱜᱟᱛᱮ ᱜᱟᱯᱟᱛᱮ ᱠᱟᱛᱮ ᱜᱮ ᱛᱮᱦᱮᱧ ᱱᱚᱣᱟ ᱟᱵᱚ ᱠᱟᱹᱢᱤ ᱵᱚ ᱞᱟᱦᱟᱭᱟ᱾ ᱛᱚ ᱛᱷᱚᱲᱟ ᱱᱚᱣᱟ ᱛᱟᱞᱟᱨᱮ ᱛᱷᱚᱲᱟ ᱟᱡ ᱢᱤᱫᱴᱮᱡ ᱠᱟᱛᱷᱟ ᱫᱚᱭ ᱞᱟᱹᱭ ᱠᱮᱫ ᱜᱮᱭᱟ, ᱥᱚᱢᱚᱭ ᱨᱮᱭᱟᱜ ᱚᱵᱷᱟᱵᱽ᱾ ᱟᱫᱚ ᱢᱮᱱᱫᱟ, ᱫᱮᱠᱷᱚ, ᱥᱚᱢᱚᱭ ᱫᱚ ᱡᱩᱫᱤ ᱫᱩᱞᱟᱹᱲ ᱛᱟᱦᱮᱱ ᱠᱷᱟᱡ ᱫᱚ ᱡᱚᱛᱚ ᱨᱚᱠᱚᱢᱟᱜ ᱥᱚᱢᱚᱭ ᱧᱟᱢᱚᱜᱼᱟ᱾ ᱛᱮᱦᱮᱧ ᱟᱢᱟᱜ ᱥᱚᱝᱥᱟᱨ, ᱟᱢᱟᱜ ᱯᱚᱨᱤᱵᱟᱨᱮᱢ ᱪᱟᱞᱟᱣ ᱠᱟᱱᱟ ᱟᱢᱟᱜ ᱫᱩᱞᱟᱹᱲ ᱛᱮ᱾ ᱴᱷᱤᱠ ᱚᱱᱠᱟ ᱜᱮ ᱥᱚᱢᱟᱡᱽ ᱦᱚᱸ ᱢᱤᱫᱴᱮᱡ ᱥᱚᱢᱚᱭ ᱦᱟᱹᱴᱤᱧᱟᱭ ᱢᱮ, ᱡᱟᱦᱟᱸ ᱫᱚ ᱟᱢᱨᱮᱱ ᱜᱤᱫᱽᱨᱟᱹ ᱞᱮᱠᱟ᱾ ᱟᱨ ᱱᱩᱭ ᱡᱩᱫᱤ ᱥᱚᱢᱚᱭᱮᱢ ᱮᱢᱟᱭᱟ, ᱛᱟᱦᱞᱮ ᱟᱵᱚᱣᱟᱜ ᱱᱚᱣᱟ ᱨᱮᱭᱟᱜ ᱦᱚᱸ ᱯᱚᱨᱤᱵᱚᱨᱛᱚᱱ ᱵᱚ ᱟᱹᱜᱩ ᱫᱟᱲᱮᱭᱟᱜᱼᱟ᱾ ᱞᱮᱠᱤᱱ ᱥᱚᱢᱟᱡᱽ ᱡᱩᱫᱤ ᱟᱢ ᱥᱚᱢᱚᱭ ᱵᱟᱢ ᱮᱢᱟᱭᱟ, ᱛᱟᱦᱞᱮ ᱟᱢ ᱫᱚ ᱥᱚᱢᱟᱡᱽ ᱨᱮᱱ ᱵᱟᱹᱭᱨᱤ ᱞᱮᱠᱟᱛᱮᱢ ᱞᱮᱠᱷᱟᱜᱼᱟ᱾ ᱟᱫᱚ ᱱᱚᱣᱟ ᱛᱷᱚᱲᱟ ᱟᱢ ᱜᱟᱹᱦᱤᱨ ᱛᱮ ᱵᱤᱪᱟᱹᱨ ᱢᱮ, ᱟᱨ ᱫᱮᱞᱟ ᱟᱵᱚ ᱜᱟᱛᱮ ᱜᱟᱯᱟᱛᱮ ᱠᱟᱛᱮ ᱟᱨ ᱥᱮᱸᱜᱮᱞ ᱯᱚᱨᱤᱵᱟᱨ ᱥᱟᱞᱟᱜ ᱡᱚᱲᱟᱣ ᱠᱟᱛᱮ ᱟᱵᱚ ᱱᱚᱣᱟ ᱠᱟᱹᱢᱤ ᱵᱚ ᱞᱟᱦᱟᱭᱟ᱾ ᱟᱫᱚ ᱛᱷᱚᱲᱟ ᱟᱥᱥᱟᱥ ᱮᱢ ᱮᱱᱟ, ᱢᱮᱱᱫᱟ, ᱴᱷᱤᱠ ᱟᱪᱷᱮ, ᱛᱚᱵᱮ ᱤᱧ ᱟᱯᱮ ᱠᱚ ᱥᱟᱞᱟᱜ ᱥᱟᱹᱜᱟᱹᱭ ᱨᱤᱧ ᱛᱟᱦᱮᱱᱟ, ᱦᱮᱸ, ᱯᱷᱳᱱ ᱯᱷᱟᱱ ᱨᱮ, ᱟᱨ ᱱᱚᱣᱟ ᱠᱟᱹᱢᱤ ᱵᱚ ᱞᱟᱦᱟᱭᱟ᱾ ᱴᱷᱤᱠ ᱜᱮᱭᱟ, ᱟᱫᱚ ᱤᱧ ᱯᱟᱦᱴᱟ ᱥᱮᱫ ᱠᱷᱚᱱᱟᱜ ᱱᱤᱭᱟᱹ ᱠᱷᱟᱹᱛᱤᱨ ᱦᱚᱸ ᱦᱩᱰᱤᱧ ᱢᱟᱪᱷᱟ ᱨᱤᱯᱳᱨᱴ ᱛᱟᱦᱮᱸ ᱠᱟᱱᱟ᱾ ᱢᱟ, ᱱᱤᱭᱟᱹ ᱜᱮ ᱨᱚᱲ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾ ᱱᱚᱣᱟ ᱜᱚᱱᱮᱥ ᱪᱚᱱᱫᱨᱚ ᱢᱩᱨᱢᱩ ᱟᱵᱚ ᱠᱚ ᱛᱟᱞᱟᱨᱮ ᱥᱮᱸᱜᱮᱞ ᱴᱤᱢ ᱵᱮᱱᱟᱣ ᱨᱮᱱᱟᱜ ᱨᱤᱯᱳᱨᱴ ᱠᱤᱱ ᱞᱟᱹᱭ ᱠᱮᱜᱼᱟ᱾ ᱟᱫᱚ ᱢᱟ ᱟᱨᱦᱚᱸ ᱚᱱᱟ ᱛᱟᱭᱚᱢ ᱢᱤᱫ ᱦᱚᱲ ᱛᱮᱵᱚᱱ ᱨᱤᱯᱳᱨᱴ ᱢᱟ᱾ ᱟᱪᱪᱷᱟ, ᱥᱟᱱᱟᱢ ᱠᱚ ᱡᱚᱦᱟᱨ᱾ ᱵᱤᱠᱟᱥ ᱪᱚᱱᱫᱨᱚ ᱦᱮᱢᱵᱨᱚᱢ, ᱟᱸᱡᱚᱢᱚᱜ ᱠᱟᱱᱟ ᱤᱧᱟᱹᱜ ᱠᱟᱛᱷᱟ? ᱦᱮᱸ ᱥᱟᱨ, ᱟᱸᱡᱚᱢᱚᱜ ᱠᱟᱱᱟ᱾ ᱱᱤᱛ ᱵᱷᱩᱵᱽᱱᱮᱥ ᱪᱚᱱᱫᱨᱚ ᱢᱩᱨᱢᱩᱣᱟᱜ ᱨᱤᱯᱳᱨᱴ ᱤᱧ ᱟᱸᱡᱚᱢ ᱠᱮᱜᱼᱟ, ᱟᱹᱰᱤ ᱵᱮᱥ ᱜᱮᱭᱟ᱾ ᱟᱫᱚ ᱢᱤᱫ ᱵᱟᱨᱭᱟ ᱦᱩᱰᱤᱧ ᱥᱟᱡᱮᱥᱚᱱ, ᱡᱩᱫᱤ ᱠᱩᱬᱵᱤ ᱢᱟᱦᱛᱚᱣᱟᱜ ᱠᱟᱛᱷᱟ ᱟᱵᱚ ᱞᱟᱹᱭ ᱟᱠᱚᱣᱟ ᱵᱚ, ᱤᱱᱟᱹᱠᱷᱟᱱ ᱱᱚᱝᱠᱟ ᱠᱩᱞᱤ ᱞᱮᱠᱚ ᱠᱷᱟᱱ ᱠᱩᱬᱵᱤ ᱠᱚ ᱟᱹᱫᱤᱵᱟᱹᱥᱤᱭᱟ ᱪᱮ ᱵᱟᱝ ᱜᱮ, ᱱᱚᱣᱟ ᱫᱚ ᱨᱚᱝ ᱠᱟᱱᱟ᱾ ᱟᱹᱰᱤᱜᱟᱱ ᱦᱚᱲ ᱱᱚᱣᱟ ᱵᱟᱭ ᱞᱟᱹᱭ ᱫᱟᱲᱮᱭᱟᱜᱼᱟ ᱟᱹᱫᱤᱵᱟᱹᱥᱤᱭᱟ ᱪᱮ ᱠᱚ ᱵᱟᱝ ᱜᱮ᱾ ᱟᱫᱚ ᱱᱚᱣᱟ ᱠᱚᱥᱪᱮᱱ ᱵᱟᱝ ᱠᱩᱞᱤ ᱠᱟᱛᱮ ᱠᱩᱞᱤ ᱫᱚᱨᱠᱟᱨ ᱡᱮ ᱠᱩᱬᱵᱤ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱞᱟᱵᱷ ᱦᱩᱭᱩᱜᱼᱟ ᱪᱮ ᱦᱟᱹᱱᱤ? ᱤᱱᱟᱹᱠᱷᱟᱱ ᱚᱱᱟ ᱫᱚᱭ ᱞᱟᱹᱭ ᱫᱟᱲᱮᱭᱟᱜᱼᱟ ᱟᱨ ᱚᱱᱟ ᱪᱮᱛᱟᱱ ᱨᱮ ᱜᱟᱞᱢᱟᱨᱟᱣ ᱫᱟᱲᱮᱭᱟᱜᱼᱟᱭ᱾ ᱟᱨ ᱠᱩᱬᱵᱤ ᱠᱚ ᱟᱹᱫᱤᱵᱟᱹᱥᱤᱭᱟ ᱪᱮ ᱵᱟᱝ ᱜᱮ, ᱱᱚᱣᱟ ᱫᱚ ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱦᱚᱸ ᱵᱟᱠᱚ ᱞᱟᱹᱭ ᱫᱟᱲᱮᱭᱟᱜᱼᱟ᱾ ᱟᱫᱚ ᱟᱵᱚ ᱡᱚᱠᱷᱚᱱ ᱵᱚ ᱜᱟᱞᱢᱟᱨᱟᱣᱟ, ᱯᱚᱭᱮᱱᱴ ᱪᱮᱫ ᱦᱳᱱᱟ ᱪᱟᱦᱤᱭᱮ, ᱚᱱᱟ ᱥᱤᱢᱯᱞᱤᱯᱷᱟᱭ ᱠᱟᱛᱮ ᱠᱚᱢᱚᱱ ᱢᱮᱱᱟᱜ ᱵᱚᱦᱚᱜ ᱮ ᱠᱟᱹᱢᱤ ᱫᱟᱲᱮᱭᱟᱜ ᱞᱮᱠᱟ ᱠᱟᱛᱷᱟ ᱥᱟᱢᱟᱝ ᱫᱚᱨᱠᱟᱨ᱾ ᱫᱚᱥᱟᱨ ᱚᱱᱠᱟᱜᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱚᱱᱟᱢ ᱵᱩᱡᱷᱟᱹᱣ ᱫᱟᱲᱮᱭᱟᱜ ᱠᱟᱱᱟ ᱪᱮ ᱵᱟᱝᱟ? ᱚᱱᱟ ᱵᱚᱫᱚᱞ ᱛᱮ ᱱᱚᱣᱟ ᱠᱩᱞᱤ ᱫᱚᱨᱠᱟᱨ, ᱡᱮᱛᱮ ᱟᱹᱛᱩ ᱨᱮᱜᱮ ᱟᱵᱚᱨᱮᱱ ᱢᱟᱹᱡᱷᱤ ᱢᱮᱱᱟᱜ ᱠᱚᱣᱟ, ᱞᱮᱠᱤᱱ ᱱᱩᱠᱩ ᱫᱚ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱞᱟᱹᱜᱤᱫ ᱛᱤᱥ ᱦᱚᱸ ᱟᱹᱛᱩ ᱨᱮ ᱫᱩᱯᱲᱩᱵ ᱵᱟᱠᱚ ᱫᱚᱦᱚ ᱟᱠᱟᱫ᱾ ᱛᱚᱵᱮ ᱟᱯᱮ ᱟᱹᱛᱩ ᱨᱤᱱᱤᱡ ᱢᱟᱹᱡᱷᱤ ᱵᱟᱵᱟ ᱱᱚᱣᱟ ᱞᱟᱹᱜᱤᱫ ᱫᱩᱯᱲᱩᱵ ᱮ ᱫᱚᱦᱚ ᱟᱠᱟᱫ? ᱦᱮᱸ ᱵᱟᱝ? ᱱᱚᱝᱠᱟᱱ ᱢᱟᱹᱡᱷᱤ ᱠᱚᱜᱮ ᱡᱮᱛᱮ ᱟᱹᱛᱩ ᱨᱮ ᱢᱮᱱᱟᱜ ᱠᱚᱣᱟ, ᱡᱟᱦᱟᱸᱭ ᱟᱵᱚᱣᱟᱜ ᱡᱤᱵᱚᱱ ᱡᱩᱲᱩ ᱵᱟᱧᱪᱟᱣ ᱠᱟᱹᱢᱤ ᱨᱮᱫᱚ ᱵᱟᱠᱚ ᱜᱚᱲᱚ᱾ ᱟᱨ ᱱᱩᱠᱩ ᱠᱟᱨᱚᱱ ᱛᱮ ᱟᱹᱛᱩ ᱡᱟᱠ ᱨᱮᱱ ᱦᱚᱲ ᱵᱚ ᱜᱩᱡᱩᱜ ᱠᱟᱱᱟ, ᱟᱫᱚᱜ ᱠᱟᱱᱟ, ᱨᱮᱡᱚᱜ ᱠᱟᱱᱟ᱾ ᱛᱚ ᱱᱩᱭ ᱢᱤᱫ ᱦᱚᱲ ᱠᱟᱨᱚᱱ ᱛᱮ ᱡᱮᱛᱮ ᱡᱮ ᱩᱱᱤ ᱢᱤᱫ ᱦᱚᱲ ᱵᱚᱫᱚᱞ ᱠᱟᱛᱮ ᱟᱵᱚ ᱵᱟᱧᱪᱟᱜ ᱫᱚᱨᱠᱟᱨ᱾ ᱟᱨ ᱱᱚᱝᱠᱟ ᱜᱟᱞᱢᱟᱨᱟᱣ ᱞᱮᱠᱷᱟᱱ ᱩᱱᱠᱩ ᱰᱷᱮᱨ ᱠᱚ ᱵᱩᱡᱷᱟᱹᱣᱟ᱾ ᱮᱱᱠᱷᱟᱱ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱩᱱᱤ ᱚᱱᱟ ᱵᱟᱭ ᱠᱳᱨᱤᱞᱮᱴ ᱫᱟᱲᱮᱭᱟᱜᱼᱟ᱾ ᱢᱟᱹᱡᱷᱤ ᱟᱨ ᱟᱹᱛᱩ ᱨᱤᱱ ᱦᱚᱲᱟᱜ ᱪᱮᱫ ᱥᱚᱢᱯᱚᱨᱠ ᱢᱮᱱᱟᱜᱼᱟ, ᱟᱹᱛᱩ ᱨᱤᱱ ᱦᱚᱲᱟᱜ ᱪᱮᱫ ᱞᱟᱹᱠᱛᱤ ᱢᱮᱱᱟᱜᱼᱟ, ᱚᱱᱟ ᱠᱟᱹᱢᱤ ᱨᱮ ᱛᱮᱦᱮᱧ ᱥᱟᱹᱨᱤᱜᱮ ᱢᱟᱹᱡᱷᱤ ᱵᱟᱠᱚ ᱜᱚᱲᱚᱜ ᱠᱟᱱᱟ, ᱚᱱᱟᱭ ᱵᱩᱡᱷᱟᱹᱣ ᱧᱟᱢ ᱢᱟ᱾ ᱟᱨ ᱟᱯᱮ ᱠᱚᱦᱚᱸ ᱡᱩᱫᱤ ᱱᱚᱣᱟ ᱠᱚ ᱵᱟᱯᱮ ᱵᱤᱪᱟᱹᱨᱟ, ᱵᱟᱯᱮ ᱜᱚᱲᱚᱜᱼᱟ, ᱤᱱᱟᱹᱠᱷᱟᱱ ᱟᱯᱮ ᱢᱟᱯᱮ ᱜᱩᱡᱩᱜ ᱜᱮᱭᱟ, ᱟᱯᱮᱭᱟᱜ ᱯᱚᱨᱤᱵᱟᱨ ᱦᱚᱸ ᱜᱩᱡᱩᱜᱼᱟ, ᱟᱨ ᱥᱚᱢᱟᱡᱽ ᱦᱚᱸ᱾ ᱜᱟᱞᱢᱟᱨᱟᱣ ᱮᱦᱚᱵ ᱡᱚᱦᱚᱜ ᱪᱮᱫ ᱞᱮᱠᱟ ᱜᱟᱞᱢᱟᱨᱟᱣ ᱮᱦᱚᱵ ᱫᱚᱨᱠᱟᱨ, ᱚᱱᱟ ᱪᱮᱫᱚᱜ ᱨᱮᱭᱟᱜ ᱠᱟᱛᱷᱟ ᱠᱟᱱᱟ᱾ ᱩᱞᱴᱟᱹ ᱥᱤᱫᱷᱟᱹ ᱯᱮ ᱜᱟᱞᱢᱟᱨᱟᱣ ᱯᱮ ᱮᱦᱚᱵ ᱠᱷᱟᱱ, ᱚᱱᱟ ᱨᱮᱜᱮ ᱠᱷᱟᱱ ᱡᱷᱟᱹᱞᱤ ᱴᱷᱟᱹᱞᱤ ᱠᱟᱛᱮ ᱯᱮ ᱛᱟᱦᱮᱱᱟ᱾ ᱟᱨ ᱵᱟᱝᱠᱷᱟᱱ ᱚᱸᱰᱮ ᱢᱟᱱᱮ ᱨᱚᱯᱚᱜ ᱮᱦᱚᱵᱚᱜᱼᱟ᱾ ᱢᱟᱱ ᱞᱤᱭᱟ ᱢᱤᱫᱴᱟᱝ ᱦᱚᱲᱮ ᱢᱮᱱᱟ, ᱩᱱᱠᱩ ᱫᱚ ᱛᱤᱥ ᱦᱚᱸ ᱵᱟᱠᱚ ᱟᱹᱫᱤᱵᱟᱹᱥᱤ ᱫᱟᱲᱮᱭᱟᱜᱼᱟ, ᱟᱯᱮ ᱯᱮ ᱢᱮᱱ ᱨᱮᱦᱚᱸ ᱤᱧ ᱫᱚ ᱵᱟᱹᱧ ᱵᱟᱛᱟᱜᱼᱟ᱾ ᱮᱱᱠᱷᱟᱱ ᱵᱤᱥᱚᱭ ᱫᱚ ᱟᱹᱫᱤᱵᱟᱹᱥᱤ ᱠᱚ ᱵᱮᱱᱟᱜᱼᱟ ᱪᱮ ᱵᱟᱝᱟ, ᱚᱱᱟ ᱫᱚ ᱵᱟᱝ ᱠᱟᱱᱟ ᱵᱤᱥᱚᱭ ᱫᱚ᱾ ᱵᱤᱥᱚᱭ ᱠᱟᱱᱟ, ᱠᱩᱬᱵᱤ ᱠᱚ ᱟᱹᱫᱤᱵᱟᱹᱥᱤ ᱞᱮᱱᱠᱷᱟᱱ ᱞᱟᱵᱷ ᱦᱩᱭᱩᱜᱼᱟ ᱪᱮ ᱦᱟᱹᱱᱤ, ᱚᱱᱟ ᱫᱚᱭ ᱨᱚᱲ ᱫᱟᱲᱮᱭᱟᱜᱼᱟ᱾ ᱟᱫᱚ ᱟᱯᱮ ᱠᱚ ᱛᱟᱵᱚ ᱞᱤᱰᱟᱨ ᱠᱚ ᱪᱮᱫ ᱜᱟᱞᱢᱟᱨᱟᱣ ᱥᱟᱢᱟᱝ ᱥᱟᱱᱟᱢ ᱠᱟᱱᱟ, ᱚᱱᱟ ᱢᱟᱲᱟᱝ ᱵᱤᱪᱟᱹᱨ ᱴᱷᱤᱠ ᱢᱮ᱾ ᱪᱮᱫ ᱞᱮᱠᱟᱛᱮᱢ ᱥᱟᱢᱟᱝ ᱞᱮᱠᱷᱟᱱ ᱩᱱᱤ ᱚᱱᱟᱭ ᱜᱨᱚᱦᱚᱱ ᱫᱟᱲᱮᱭᱟᱜᱼᱟ᱾ ᱡᱮᱥᱮ ᱯᱷᱳᱱ ᱟᱵᱚ, ᱱᱚᱛᱮ ᱠᱷᱚᱡ ᱦᱟᱞᱚᱢ ᱢᱮᱱᱠᱷᱟᱱ ᱦᱟᱱᱛᱮ ᱠᱷᱚᱡ ᱦᱚᱸᱭ ᱦᱟᱞᱚᱭᱟ, ᱚᱱᱠᱟᱭ ᱦᱟᱞᱚ ᱫᱟᱲᱮᱭᱟᱜᱼᱟ᱾ ᱟᱨ ᱵᱟᱝᱠᱷᱟᱱ ᱟᱢ ᱦᱟᱞᱚ ᱦᱟᱞᱚ ᱦᱟᱞᱚᱢ ᱢᱮᱱᱮᱜᱼᱟ, ᱵᱟᱭ ᱵᱩᱡᱷᱟᱹᱣᱟ᱾ ᱴᱷᱤᱠ ᱚᱱᱠᱟ ᱜᱮ ᱫᱷᱚᱨᱚᱢ ᱡᱳᱲ ᱨᱮᱭᱟᱜ ᱠᱟᱛᱷᱟ ᱫᱚ ᱚᱱᱠᱟ ᱢᱮᱱ ᱠᱟᱛᱮ ᱮᱦᱚᱵ ᱦᱩᱭᱩᱜᱼᱟ᱾ ᱟᱪᱪᱷᱟ, ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ ᱪᱮ ᱵᱟᱝ? ᱦᱳᱭ᱾ ᱦᱤᱱᱫᱩᱜ ᱠᱟᱱᱟ ᱪᱮ ᱠᱚ ᱵᱟᱝ? ᱦᱳᱭ᱾ ᱟᱫᱚ ᱡᱩᱫᱤ ᱟᱵᱚᱨᱮᱱ ᱡᱮᱛᱮ ᱦᱚᱲ ᱫᱷᱚᱨᱚᱢ ᱠᱚ ᱵᱚᱫᱚᱞᱟ, ᱵᱮᱥᱚᱜᱼᱟ ᱪᱮ ᱵᱟᱝ ᱜᱮ? ᱮᱱᱠᱷᱟᱱ ᱢᱮᱱᱟ ᱵᱟᱭ ᱵᱮᱥᱚᱜᱼᱟ᱾ ᱮᱸᱰᱮᱠᱷᱟᱱ ᱵᱟᱧᱪᱟᱜ ᱞᱟᱹᱜᱤᱫ ᱟᱵᱚ ᱢᱤᱫᱴᱟᱝ ᱫᱷᱚᱨᱚᱢ ᱠᱳᱰ ᱞᱟᱹᱠᱛᱤᱜᱼᱟ᱾ ᱟᱨ ᱥᱟᱹᱨᱤ ᱫᱷᱚᱨᱚᱢ ᱠᱳᱰ ᱣᱟᱞᱟ ᱠᱟᱱ ᱠᱷᱟᱱᱮ, ᱚᱱᱟ ᱦᱚᱸ ᱢᱮᱛᱟᱭ ᱢᱮ ᱴᱷᱤᱠ ᱜᱮᱭᱟ, ᱥᱟᱹᱨᱤ ᱫᱷᱚᱨᱚᱢ ᱧᱟᱢᱚᱜ, ᱥᱟᱨᱱᱟ ᱫᱷᱚᱨᱚᱢ ᱧᱟᱢᱚᱜ, ᱡᱟᱦᱟᱸ ᱵᱷᱟᱨᱚᱛ ᱥᱚᱨᱠᱟᱨᱮ ᱮᱢᱚᱜᱼᱟ, ᱟᱵᱚ ᱵᱚ ᱦᱟᱛᱟᱣᱟ, ᱟᱨ ᱵᱟᱝᱠᱷᱟᱱ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣ᱾ ᱮᱱᱠᱷᱟᱱ ᱩᱱᱤ ᱵᱩᱡᱷᱟᱹᱣᱟ᱾ ᱤᱧᱟᱹᱜ ᱩᱭᱦᱟᱹᱨ ᱛᱮ ᱚᱸᱰᱮ ᱡᱟᱦᱟᱸ ᱨᱤᱯᱳᱨᱴ ᱮ ᱮᱢ ᱞᱟᱹᱠᱛᱤ ᱜᱮᱭᱟ, ᱴᱷᱤᱠ ᱠᱚᱥᱪᱮᱱ ᱠᱷᱚᱱ ᱵᱟᱭ ᱮᱦᱚᱵ ᱞᱟᱜᱼᱟ ᱟᱡᱟᱜ ᱜᱟᱞᱢᱟᱨᱟᱣ᱾ ᱱᱚᱣᱟ ᱫᱚ ᱟᱹᱰᱤ, ᱢᱟᱱᱮ, ᱟᱸᱴ ᱠᱚᱥᱪᱮᱱ ᱠᱟᱱᱟ᱾ ᱠᱩᱲᱢᱤ ᱠᱚ ᱟᱹᱫᱤᱵᱟᱹᱥᱤᱭᱟ ᱪᱮ ᱵᱟᱠᱚ ᱟᱹᱫᱤᱵᱟᱹᱥᱤ? ᱱᱚᱣᱟ ᱨᱮᱭᱟᱜ ᱩᱛᱛᱚᱨ ᱫᱚ ᱵᱟᱠᱚ ᱮᱢ ᱫᱟᱲᱮᱭᱟᱜᱼᱟ ᱚᱞ ᱯᱟᱲᱦᱟᱣ ᱦᱚᱲ᱾ ᱩᱱᱟᱹᱜ ᱦᱟᱹᱵᱤᱡ ᱵᱤᱪᱟᱹᱨ ᱜᱮ ᱵᱟᱠᱚ ᱵᱤᱪᱟᱹᱨ ᱟᱠᱟᱫᱟ᱾ ᱦᱮᱸ᱾ ᱱᱚᱜᱼᱚᱭ ᱫᱤᱥᱚᱢ ᱜᱚᱢᱠᱮ ᱵᱤᱥᱛᱟᱨ ᱥᱟᱺᱦᱤᱡ ᱟᱵᱚ ᱥᱚᱢᱟᱡᱽ ᱨᱮᱱ ᱦᱚᱲ ᱥᱟᱞᱟᱜ ᱜᱟᱯᱟᱞᱢᱟᱨᱟᱣ ᱞᱟᱹᱜᱤᱫ ᱯᱩᱥᱴᱟᱹᱣ ᱥᱟᱺᱦᱤᱡ ᱮ ᱞᱟᱹᱭᱟᱫ ᱵᱚᱱᱟ᱾ ᱟᱫᱚ ᱡᱟᱦᱟᱸ ᱛᱤᱱᱟᱹᱜ ᱠᱟᱡᱽᱠᱚᱨᱛᱟ ᱠᱚ ᱱᱚᱣᱟ ᱦᱤᱥᱟᱹᱵ ᱛᱮᱵᱚᱱ ᱜᱟᱞᱢᱟᱨᱟᱣ ᱞᱮᱠᱚ ᱠᱷᱟᱱ ᱫᱚ ᱥᱚᱦᱚᱡ ᱛᱮᱠᱚ ᱵᱩᱡᱷᱟᱹᱣ ᱧᱟᱢᱟ᱾ ᱟᱫᱚ ᱢᱟ ᱚᱱᱠᱟ ᱜᱮ ᱟᱨᱦᱚᱸ ᱚᱱᱟ ᱛᱟᱭᱚᱢ ᱨᱤᱯᱳᱨᱴ ᱠᱚ ᱵᱤᱪᱟᱹᱨ ᱠᱚ ᱢᱤᱢᱤᱫ ᱦᱚᱲ ᱛᱮ ᱛᱤ ᱛᱩᱞ ᱠᱟᱛᱮ ᱵᱚᱱ ᱫᱚᱦᱚᱭᱟ᱾ ᱡᱚᱦᱟᱨ ᱡᱚᱛᱚ ᱠᱚ᱾ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ, ᱟᱸᱡᱚᱢᱚᱜ ᱠᱟᱱᱟ ᱛᱚ ᱜᱚᱢᱠᱮ ᱠᱚ? ᱦᱮᱸ ᱜᱚᱢᱠᱮ, ᱟᱸᱡᱚᱢᱚᱜ ᱠᱟᱱᱟ᱾ ᱟᱵᱚᱭᱤᱡ ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱟᱨ ᱡᱤᱣᱤᱫ ᱵᱚᱸᱜᱟ ᱥᱟᱞᱠᱷᱟᱱ ᱢᱩᱨᱢᱩ ᱟᱨ ᱡᱚᱛᱚ ᱮᱭᱟᱭ ᱨᱟᱡᱽ ᱨᱤᱱ ᱥᱮᱸᱜᱮᱞ ᱱᱮᱛᱟ ᱟᱨ ᱠᱟᱨᱡᱽᱠᱟᱨᱛᱟ ᱠᱚ, ᱟᱹᱞᱤᱧ ᱥᱮᱫ ᱠᱷᱚᱱ ᱜᱩᱱ ᱢᱟᱱ ᱡᱚᱦᱟᱨ᱾ ᱤᱧ ᱵᱤᱥᱣᱟ ᱦᱟᱸᱥᱫᱟ, ᱟᱹᱛᱩ ᱡᱟᱢᱰᱤ, ᱯᱳᱥᱴ ᱨᱚᱞᱟ, ᱛᱷᱟᱱᱟ ᱨᱟᱡᱽᱱᱚᱜᱚᱨ, ᱡᱤᱞᱟ ᱥᱟᱨᱟᱭᱠᱮᱞᱟ ᱠᱷᱟᱨᱥᱟᱣᱟ᱾ ᱟᱫᱚ ᱟᱹᱞᱤᱧ ᱦᱚᱸ ᱥᱮᱸᱜᱮᱞ ᱠᱮᱯᱴᱮᱱ ᱞᱤᱧ ᱵᱮᱱᱟᱣ ᱮᱱᱟ᱾ ᱟᱨ ᱵᱮᱱᱟᱣ ᱠᱟᱛᱮᱫ ᱟᱹᱞᱤᱧᱟᱜ 10ᱴᱤ ᱯᱞᱮᱭᱟᱨ ᱦᱚᱸᱞᱤᱧ ᱧᱟᱢ ᱠᱮᱫ ᱠᱚᱣᱟ᱾ ᱟᱫᱚ ᱟᱹᱞᱤᱧᱟᱜ ᱫᱚ ᱱᱚᱝᱠᱟ ᱠᱟᱱᱟ, ᱟᱞᱮ ᱫᱚ ᱱᱟᱞᱦᱟ ᱚᱠᱛᱚ ᱠᱟᱹᱢᱤ ᱜᱮ, ᱥᱮᱛᱟᱜ ᱨᱮ ᱠᱟᱹᱢᱤ ᱪᱟᱞᱟᱜ ᱢᱮ, ᱟᱹᱭᱩᱵ ᱨᱩᱣᱟᱹᱲ ᱢᱮ᱾ ᱟᱫᱚ ᱚᱱᱠᱟᱛᱮ ᱟᱹᱞᱤᱧ ᱫᱚ, ᱟᱹᱞᱤᱧᱟᱜ ᱯᱚᱧᱪᱟᱭᱮᱛ ᱥᱛᱚᱨ ᱨᱮᱱ ᱫᱚ ᱵᱟᱝ ᱠᱟᱱᱟ ᱠᱚ, ᱟᱞᱮ ᱫᱚ ᱢᱤᱫ ᱴᱷᱮᱡ ᱜᱮᱞᱮ ᱠᱟᱹᱢᱤᱭᱟ ᱛᱚ, ᱥᱮᱛᱟᱜ ᱠᱷᱚᱱ ᱟᱹᱭᱩᱵ ᱦᱟᱹᱨᱤᱡ ᱫᱤᱱ ᱜᱮᱞᱮ ᱛᱟᱦᱮᱱᱟ᱾ ᱟᱫᱚ ᱚᱱᱠᱟᱛᱮ ᱵᱟᱨᱭᱟ ᱯᱮᱭᱟ ᱯᱚᱧᱪᱟᱭᱮᱛ ᱨᱮᱱ ᱩᱱᱠᱩᱧ ᱵᱮᱱᱟᱣ ᱟᱠᱟᱫ ᱠᱚᱣᱟ᱾ ᱩᱱᱠᱩ ᱫᱚ ᱫᱤᱱ ᱜᱮ ᱟᱞᱮ ᱠᱟᱹᱢᱤ ᱨᱮ ᱫᱤᱱ ᱜᱤᱧ ᱢᱤᱴᱤᱝ ᱠᱚᱣᱟ, ᱫᱤᱱ ᱞᱮᱠᱟ ᱜᱮ ᱱᱳᱴᱤᱥ ᱪᱟᱵᱟ ᱠᱟᱛᱮ᱾ ᱚᱱᱠᱟᱛᱮ ᱟᱫᱚ ᱛᱮᱦᱮᱧ ᱫᱚ ᱢᱤᱢᱤᱫ ᱴᱤᱭᱟᱹᱝ ᱛᱤᱧ ᱯᱷᱳᱱ ᱟᱫ ᱠᱚᱣᱟ, ᱡᱚᱛᱚ 10ᱴᱤ ᱯᱞᱮᱭᱟᱨ ᱯᱷᱳᱱ ᱛᱮ᱾ ᱟᱨ ᱡᱚᱛᱚ ᱟᱠᱚ ᱴᱷᱮᱡ ᱠᱷᱚᱱ ᱨᱟᱭᱤᱧ ᱦᱟᱛᱟᱣ ᱠᱮᱫᱼᱟ, ᱟᱵᱚᱣᱟᱜ ᱟᱭᱰᱤᱭᱳᱞᱚᱡᱤ ᱡᱚᱛᱚᱣᱟᱜ ᱤᱧ ᱞᱟᱹᱭ ᱟᱫ ᱠᱚᱣᱟ᱾ ᱟᱨ ᱱᱚᱣᱟ ᱨᱮ ᱟᱯᱮᱭᱟᱜ ᱜᱚᱲᱚ ᱢᱮᱱᱟᱜᱼᱟ ᱪᱮ ᱵᱟᱝ? ᱯᱩᱨᱟᱹ ᱜᱚᱲᱚ ᱠᱚ ᱢᱮᱱᱮᱫ ᱡᱚᱛᱚ ᱜᱮ᱾ ᱚᱱᱟ ᱠᱚ ᱮᱠᱫᱚᱢ ᱚᱱᱠᱟᱱ ᱠᱟᱹᱢᱤ ᱜᱚᱲᱚ ᱫᱚᱨᱠᱟᱨ ᱜᱮ᱾ ᱟᱨ ᱱᱩᱠᱩ ᱫᱚ ᱟᱵᱚᱣᱟᱜ ᱢᱤᱴᱤᱝ ᱠᱚᱨᱮ ᱦᱚᱸ ᱵᱟᱠᱚ ᱥᱮᱱ ᱟᱠᱟᱱᱟ ᱟᱨ ᱟᱵᱚ ᱥᱟᱞᱟᱜ ᱜᱟᱛᱮ ᱦᱚᱸ ᱵᱟᱠᱚ ᱜᱟᱛᱮ ᱟᱠᱟᱱᱟ, ᱚᱱᱠᱟᱱ ᱠᱚ ᱠᱟᱱᱟ ᱠᱚ᱾ ᱟᱫᱚ ᱚᱱᱠᱟᱱ ᱠᱚ ᱟᱹᱞᱤᱧ ᱫᱚᱞᱤᱧ, ᱤᱧᱟᱹᱜ ᱴᱤᱢ ᱨᱮᱞᱤᱧ ᱵᱮᱱᱟᱣ ᱠᱮᱫ ᱠᱚᱣᱟ᱾ ᱟᱨᱦᱚᱸ ᱚᱱᱟ ᱠᱚ ᱡᱟᱹᱥᱛᱤ ᱱᱟᱜ ᱞᱤᱧ ᱵᱮᱱᱟᱣ ᱠᱚᱣᱟ, ᱟᱨᱦᱚᱸ ᱢᱮᱱᱟᱜ ᱠᱚᱜᱮᱭᱟ ᱟᱹᱞᱤᱧᱟᱜ ᱴᱤᱢ ᱨᱮ᱾ ᱟᱫᱚ ᱩᱱᱠᱩ ᱫᱚ ᱱᱟᱜ ᱴᱟᱴᱠᱟ ᱟᱹᱞᱤᱧ ᱠᱮᱯᱴᱮᱱ ᱫᱚ ᱵᱟᱹᱞᱤᱧ ᱵᱮᱱᱟᱣ ᱫᱟᱲᱮᱭᱟᱠᱚᱣᱟ, ᱱᱟᱣᱟ ᱦᱚᱲ ᱠᱟᱱᱟ ᱠᱚ᱾ ᱟᱹᱞᱤᱧᱟᱜ ᱴᱤᱢ ᱨᱮᱜᱮ ᱱᱟᱜ ᱞᱤᱧ ᱥᱮᱞᱮᱫ ᱠᱚᱣᱟ ᱟᱨᱦᱚᱸ ᱰᱷᱮᱨ᱾ ᱟᱸᱡᱚᱢᱚᱜ ᱠᱟᱱᱟ ᱛᱚ ᱜᱚᱢᱠᱮ? ᱦᱚᱸ ᱜᱚᱢᱠᱮ, ᱟᱸᱡᱚᱢᱚᱜ ᱠᱟᱱᱟ᱾ ᱦᱳᱭ, ᱟᱫᱚ ᱴᱷᱤᱠ ᱜᱮᱭᱟ, ᱛᱮᱦᱮᱧ ᱫᱚ ᱱᱤᱝᱠᱟᱹ ᱫᱷᱟᱨᱟ ᱜᱮ ᱨᱤᱯᱳᱨᱴ ᱛᱤᱧ ᱞᱤᱧ ᱞᱟᱹᱭᱮᱜᱼᱟ᱾ ᱟᱫᱚ ᱵᱟᱹᱨᱥᱟᱹ ᱦᱟᱸᱥᱫᱟ ᱜᱚᱢᱠᱮ, ᱩᱱᱠᱩ ᱡᱟᱦᱟᱸᱭ ᱱᱟᱣᱟ ᱢᱟᱨᱮ ᱥᱚᱢᱟᱡᱽ ᱨᱮᱱ ᱦᱚᱲ ᱵᱤᱱ ᱵᱩᱡᱷᱟᱹᱣ ᱠᱮᱫ ᱠᱚᱣᱟ, ᱵᱟᱝᱠᱷᱟᱱ ᱱᱟᱣᱟ ᱦᱚᱲ, ᱩᱱᱠᱩ ᱟᱠᱚ ᱥᱮᱫ ᱠᱷᱚᱱ ᱪᱮᱫ ᱠᱟᱛᱷᱟ ᱠᱚᱠᱚ ᱞᱟᱹᱭ ᱠᱮᱜᱼᱟ? ᱢᱟᱱᱮ ᱱᱚᱣᱟ ᱨᱮ ᱜᱚᱨᱚᱡᱚᱜ ᱞᱮᱠᱟᱱ ᱠᱟᱛᱷᱟ, ᱵᱟᱝᱠᱷᱟᱱ ᱡᱟᱦᱟᱱᱟᱜ? ᱜᱚᱨᱚᱡᱚᱜ ᱞᱮᱠᱟᱱ ᱫᱚ ᱟᱹᱞᱤᱧ ᱫᱚ ᱰᱤᱭᱩᱴᱤ ᱦᱚᱲ ᱛᱚ ᱠᱷᱟᱱ ᱰᱮᱞᱤ ᱜᱮᱞᱤᱧ ᱢᱤᱴᱤᱝ ᱠᱚᱣᱟ, ᱩᱱᱠᱩ ᱫᱟᱨᱟᱭ ᱛᱮ ᱟᱹᱰᱤ ᱜᱟᱱ ᱪᱤᱨᱠᱩᱴ ᱞᱤᱧ ᱦᱟᱹᱴᱤᱧ ᱦᱚᱪᱚ ᱟᱠᱟᱫ ᱠᱚᱣᱟ᱾ ᱚᱱᱠᱟ ᱛᱮ ᱩᱱᱠᱩ ᱫᱚ ᱰᱮᱞᱤ ᱢᱤᱴᱤᱝ ᱢᱤᱴᱤᱝ ᱛᱮᱞᱤᱧ ᱢᱳᱴᱤᱵᱷᱮᱴ ᱪᱟᱵᱟ ᱟᱠᱟᱫ ᱠᱚᱣᱟ᱾ ᱩᱱᱠᱩ ᱫᱚ ᱯᱩᱨᱟᱹ ᱜᱮᱭᱟᱱ ᱞᱤᱧ ᱵᱩᱡᱷᱟᱹᱣ ᱪᱟᱵᱟ ᱟᱠᱟᱫ ᱠᱚᱣᱟ᱾ ᱠᱷᱟᱹᱞᱤ ᱟᱠᱚ ᱴᱷᱮᱱ ᱠᱷᱚᱱ ᱢᱤᱫᱴᱤᱡ ᱨᱟᱭ ᱵᱤᱪᱟᱨ ᱦᱟᱛᱟᱣ ᱞᱟᱹᱜᱤᱫ ᱛᱮ ᱩᱱᱠᱩ ᱞᱤᱧ ᱯᱷᱳᱱᱟᱫ ᱠᱚᱣᱟ ᱯᱟᱨᱥᱚᱱᱟᱞ ᱢᱤᱴᱤᱝ ᱠᱟᱛᱮ᱾ ᱚᱱᱟ ᱠᱟᱱᱟ ᱩᱱᱠᱩ ᱫᱚ ᱠᱟᱱᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱯᱩᱨᱟᱹ ᱥᱟᱦᱢᱟᱛ ᱜᱮᱭᱟ ᱠᱚ᱾ ᱟᱫᱚ ᱱᱚᱣᱟ ᱠᱚ ᱢᱮᱱᱮᱫ ᱛᱟᱦᱮᱸᱫ, ᱟᱫᱚ ᱛᱤᱱᱟᱹᱜ ᱢᱤᱴᱤᱝ ᱠᱚᱨᱮᱢ ᱫᱟᱣᱲᱟᱣ ᱞᱮᱭᱟ ᱥᱮ? ᱟᱫᱚᱧ ᱢᱮᱛᱟᱣ ᱠᱟᱱᱟ, ᱱᱤᱛᱚᱜ ᱫᱚ ᱚᱱᱠᱟᱱ ᱢᱟᱢᱞᱟ ᱵᱟᱝ ᱠᱟᱱᱟ᱾ ᱱᱤᱛᱚᱜ ᱫᱚ ᱟᱵᱚ ᱪᱮᱫ ᱞᱮᱠᱟ ᱨᱮᱵᱚ ᱡᱩᱢᱤᱫᱚᱜᱼᱟ, ᱦᱚᱲ ᱵᱚ ᱡᱩᱢᱤᱫ ᱠᱚᱣᱟ ᱢᱟᱲᱟᱝ, ᱚᱱᱟ ᱵᱟᱫ ᱢᱟᱨᱟᱝ ᱠᱟᱨᱡᱚᱠᱨᱚᱢ, ᱢᱟᱨᱟᱝᱟᱜ ᱠᱟᱨᱡᱚᱠᱨᱚᱢ ᱵᱚ ᱦᱟᱛᱟᱣ ᱫᱟᱲᱮᱭᱟᱜᱼᱟ, ᱚᱱᱟ ᱦᱩᱭ ᱫᱟᱲᱮᱭᱟᱜᱼᱟ᱾ ᱩᱱ ᱡᱚᱦᱚᱜ ᱫᱚ ᱚᱱᱠᱟᱱᱟᱜ ᱫᱚ ᱜᱚᱲᱚ ᱦᱩᱭᱩᱜ ᱜᱮᱭᱟ ᱠᱚ ᱢᱮᱱᱮᱫᱼᱟ᱾ ᱢᱮᱱᱠᱷᱟᱱ ᱟᱵᱚ ᱢᱟ ᱠᱟᱹᱢᱤ ᱦᱚᱲ ᱛᱚ ᱫᱤᱱ ᱢᱟ ᱵᱟᱵᱚ ᱫᱟᱲᱮᱭᱟᱜᱼᱟ ᱠᱚ ᱢᱮᱱᱮᱫᱼᱟ᱾ ᱟᱫᱚ ᱤᱧ ᱫᱚ ᱚᱱᱠᱟ ᱫᱚ ᱦᱟᱸᱜ ᱫᱤᱱ ᱫᱚ ᱵᱟᱹᱧ ᱫᱟᱣᱲᱟᱣ ᱠᱮᱭᱟ᱾ ᱟᱫᱚ ᱩᱱᱠᱩ ᱟᱹᱰᱤᱧ ᱥᱟᱨᱦᱟᱣ ᱠᱮᱫ ᱠᱚᱣᱟ ᱛᱮᱦᱮᱧ ᱫᱚ, ᱢᱟᱱᱮ, ᱟᱨ ᱢᱤᱫ ᱴᱷᱮᱡ ᱫᱩᱲᱩᱵ ᱠᱟᱛᱮᱢ ᱜᱟᱞᱢᱟᱨᱟᱣ ᱠᱚᱣᱟ, ᱮᱱᱠᱷᱟᱱ ᱫᱚ ᱩᱱᱠᱩ ᱢᱤᱫ ᱡᱚᱛᱚᱣᱟᱜ ᱨᱟᱭ ᱵᱟᱢ ᱦᱟᱛᱟᱣ ᱫᱟᱲᱮᱭᱟᱜᱼᱟ᱾ ᱚᱱᱟ ᱞᱟᱹᱜᱤᱫ ᱢᱤᱫᱴᱮᱱ ᱛᱮ ᱯᱷᱳᱱ ᱛᱮᱜᱮᱧ ᱜᱟᱞᱢᱟᱨᱟᱣ ᱠᱮᱫ ᱠᱚᱣᱟ᱾ ᱯᱩᱨᱟᱹ ᱩᱱᱠᱩ ᱠᱩᱥᱤ ᱦᱚᱸᱠᱚ ᱵᱩᱡᱷᱟᱹᱣ ᱠᱮᱜᱼᱟ, ᱱᱟᱣᱟ ᱦᱚᱲ ᱛᱚ ᱚᱱᱠᱟ ᱠᱚ ᱵᱩᱡᱷᱟᱹᱣ ᱠᱮᱜᱼᱟ ᱡᱮ ᱟᱨᱮ ᱟᱞᱮ ᱦᱚᱸ ᱱᱚᱝᱠᱟᱱ ᱥᱟᱶᱛᱟ ᱥᱩᱥᱟᱹᱨ ᱥᱮ ᱥᱚᱢᱟᱡᱽ ᱵᱟᱧᱪᱟᱣ ᱠᱟᱹᱢᱤ ᱨᱮ ᱟᱞᱮ ᱦᱚᱸᱞᱮ ᱢᱮᱥᱟᱭᱮᱱᱟ ᱢᱮᱱᱛᱮ᱾ ᱟᱫᱚ ᱱᱤᱝᱠᱟᱹ ᱫᱷᱟᱨᱟ ᱜᱮ ᱨᱤᱯᱳᱨᱴ ᱞᱤᱧ ᱞᱟᱹᱭᱟ, ᱟᱨ ᱛᱟᱵᱚ ᱢᱮᱱᱟᱜ ᱠᱚᱣᱟ᱾ ᱥᱟᱱᱟᱢ ᱠᱚ ᱫᱚᱦᱲᱟ ᱛᱮ ᱢᱟ ᱡᱚᱦᱟᱨ᱾ ᱱᱚᱜᱼᱚᱭ ᱵᱤᱨᱥᱟ ᱦᱟᱸᱥᱫᱟ ᱜᱚᱢᱠᱮ ᱛᱟᱹᱠᱤᱱᱟᱜ ᱥᱮᱸᱜᱮᱞ ᱴᱤᱢ ᱵᱮᱱᱟᱣ ᱨᱮᱱᱟᱜ ᱨᱤᱯᱳᱨᱴ ᱠᱤᱱ ᱞᱟᱹᱭ ᱠᱮᱜᱼᱟ᱾ ᱟᱫᱚ ᱚᱱᱠᱟ ᱜᱮ ᱟᱨᱦᱚᱸ ᱠᱚᱱᱴᱤᱱᱤᱭᱩ ᱵᱚᱱ ᱨᱤᱯᱳᱨᱴ ᱤᱫᱤ ᱞᱮᱠᱷᱟᱱ ᱚᱱᱟ ᱡᱩᱢ ᱟᱹᱰᱤ ᱴᱷᱤᱠ ᱥᱟᱺᱦᱤᱡ ᱵᱩᱡᱷᱟᱹᱜᱼᱟ᱾ ᱟᱨ ᱜᱚᱢᱠᱮ ᱡᱚᱦᱟᱨ᱾ ᱡᱚᱦᱟᱨ᱾ ᱦᱳᱭ, ᱢᱟ ᱛᱟᱵᱚ ᱛᱮᱦᱮᱧ ᱱᱚᱣᱟ ᱥᱤᱸᱜᱟᱹᱲ ᱡᱩᱢ ᱨᱮ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱶ ᱥᱟᱞᱟᱜ ᱛᱮ ᱥᱟᱱᱟᱢ ᱠᱚᱜᱮ ᱤᱧ ᱥᱮᱫ ᱠᱷᱚᱱ ᱥᱮᱸᱜᱮᱞ ᱡᱚᱦᱟᱨ᱾ ᱤᱧ ᱥᱩᱱᱤᱨᱟᱢ ᱢᱩᱨᱢᱩ, BTR zonal head. ᱛᱚ ᱜᱚᱢᱠᱮ, ᱨᱤᱯᱳᱨᱴ ᱞᱮᱠᱟᱛᱮ ᱛᱮᱦᱮᱧ ᱟᱵᱚ ᱫᱚᱛᱢᱟ ᱵᱞᱚᱠ, ᱠᱚᱠᱲᱟᱡᱷᱟᱲ ᱡᱤᱞᱟᱹ ᱨᱮᱭᱟᱜ ᱫᱚᱛᱢᱟ ᱵᱞᱚᱠ ᱮᱥᱤᱥᱴᱮᱱᱴ ᱥᱮᱠᱨᱮᱴᱟᱨᱤ ᱢᱚᱝᱜᱚᱞ ᱢᱟᱨᱰᱤ ᱜᱚᱢᱠᱮ ᱥᱟᱞᱟᱜ ᱤᱧ ᱜᱟᱞᱢᱟᱨᱟᱣ ᱮᱱᱟ᱾ ᱟᱨ ᱜᱟᱞᱢᱟᱨᱟᱣ ᱠᱟᱛᱮ ᱩᱱᱤ ᱱᱚᱣᱟᱭ ᱵᱟᱰᱟᱭ ᱦᱚᱪᱚ ᱠᱤᱫᱤᱧᱟ ᱡᱮ ᱜᱟᱯᱟ ᱟᱵᱚ ᱥᱮᱸᱜᱮᱞ ᱯᱚᱨᱤᱵᱟᱨ ᱨᱮ ᱵᱚᱞᱚᱜ ᱞᱟᱹᱜᱤᱫ ᱯᱮ ᱜᱷᱟᱨᱚᱸᱡᱽ ᱯᱷᱚᱨᱚᱢ ᱠᱚ ᱯᱷᱤᱞᱟᱯᱟ᱾ ᱟᱨ ᱚᱱᱠᱟᱛᱮ ᱱᱟᱦᱟᱜ ᱜᱟᱯᱟ ᱤᱧ ᱪᱟᱞᱟᱣ ᱠᱟᱛᱮ ᱩᱱᱠᱩ ᱥᱮᱸᱜᱮᱞ ᱯᱚᱨᱤᱵᱟᱨ ᱨᱮ ᱟᱹᱜᱩ ᱠᱚᱣᱟ᱾ ᱟᱨ ᱚᱱᱟ ᱫᱚ ᱠᱚᱠᱲᱟᱡᱷᱟᱲ ᱡᱤᱞᱟᱹ ᱨᱮᱜᱮ, ᱱᱚᱣᱟ ᱛᱤᱛᱟᱹᱜᱩᱲᱤ ᱵᱞᱚᱠ ᱡᱚᱭᱯᱩᱨ ᱡᱟᱭᱜᱟ ᱨᱮ, ᱚᱸᱰᱮ ᱯᱮ ᱜᱷᱟᱨᱚᱸᱡᱽ ᱟᱵᱚ ᱥᱮᱸᱜᱮᱞ ᱯᱚᱨᱤᱵᱟᱨ ᱨᱮᱠᱚ ᱵᱚᱞᱚᱜ ᱠᱟᱱᱟ᱾ ᱛᱚ ᱜᱟᱯᱟ ᱱᱟᱦᱟᱜ ᱩᱱᱠᱩ ᱯᱷᱚᱨᱚᱢ ᱯᱷᱤᱞᱟᱯ ᱦᱩᱭᱩᱜᱼᱟ, ᱨᱮᱡᱤᱥᱴᱟᱨ ᱨᱮᱦᱚᱸ ᱚᱞ ᱨᱟᱠᱟᱵ ᱡᱟᱹᱨᱩᱲᱟ᱾ ᱟᱨ ᱨᱤᱯᱳᱨᱴ ᱞᱮᱠᱟᱛᱮ ᱱᱚᱣᱟ᱾ ᱟᱨ ᱥᱮᱸᱜᱮᱞ ᱠᱮᱯᱴᱮᱱ ᱨᱮᱭᱟᱜ ᱠᱟᱛᱷᱟ ᱫᱚ ᱤᱧ 20 ᱦᱚᱲᱤᱧ ᱧᱟᱢ ᱠᱮᱫ ᱠᱚᱣᱟ᱾ ᱟᱨ 20 ᱦᱚᱲ ᱧᱟᱢ ᱠᱟᱛᱮ ᱱᱩᱠᱩ ᱛᱩᱞᱩᱡ ᱜᱟᱞᱢᱟᱨᱟᱣ ᱦᱩᱭᱩᱜ ᱠᱟᱱᱟ ᱡᱮ ᱢᱟ ᱟᱵᱚ, ᱟᱯᱮ ᱠᱚ 10 ᱯᱞᱮᱭᱟᱨ ᱧᱟᱢ ᱠᱚᱯᱮ, ᱟᱨ 10 ᱯᱞᱮᱭᱟᱨ ᱧᱟᱢ ᱠᱟᱛᱮ ᱟᱵᱚᱣᱟᱜ ᱡᱟᱦᱟᱸ ᱥᱮᱸᱜᱮᱞ ᱨᱮᱭᱟᱜ ᱵᱤᱪᱟᱹᱨ ᱫᱷᱟᱨᱟ ᱢᱮᱱᱟᱜᱼᱟ, ᱱᱚᱣᱟ ᱟᱵᱚ ᱥᱮᱸᱜᱮᱞ ᱯᱚᱨᱤᱵᱟᱨ ᱞᱮᱠᱟᱛᱮ ᱵᱮᱱᱟᱣ ᱤᱫᱤ ᱨᱮᱭᱟᱜ, ᱚᱱᱟ ᱠᱟᱛᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱠᱟᱹᱢᱤ ᱦᱚᱨᱟ ᱠᱚ, ᱱᱚᱣᱟ ᱠᱚ ᱟᱵᱚ ᱵᱚᱱ ᱠᱟᱹᱢᱤ ᱜᱚᱫᱟ ᱩᱥᱟᱹᱨᱟ᱾ ᱟᱨ ᱚᱱᱟ ᱠᱚ ᱞᱟᱹᱭ ᱦᱟᱹᱴᱤᱧ ᱦᱩᱭᱩᱜ ᱠᱟᱱᱟ᱾ ᱟᱫᱚ ᱩᱱᱠᱩ ᱜᱟᱯᱟ ᱛᱮ ᱱᱟᱦᱟᱜ ᱞᱤᱥᱴ ᱤᱧ ᱡᱚᱢᱟᱧ ᱢᱮᱱ ᱠᱟᱣᱟᱫ ᱠᱚᱣᱟ᱾ ᱟᱨ ᱞᱤᱥᱴ ᱡᱚᱢᱟ ᱠᱟᱛᱮ ᱱᱟᱦᱟᱜ ᱱᱩᱠᱩ ᱡᱟᱦᱟᱸᱭ 20 ᱥᱮᱸᱜᱮᱞ ᱠᱮᱯᱴᱮᱱ ᱠᱚ ᱵᱮᱱᱟᱣ ᱟᱠᱟᱱᱟ, ᱱᱩᱠᱩ ᱫᱚ ᱟᱵᱚ ᱛᱮᱦᱮᱧ ᱜᱚᱢᱠᱮ ᱜᱨᱩᱯ ᱨᱮᱭ ᱮᱢ ᱟᱠᱟᱫ ᱡᱮ ᱩᱱᱠᱩ 20 ᱥᱮᱸᱜᱮᱞ ᱠᱮᱯᱴᱮᱱ ᱛᱩᱞᱩᱡ ᱴᱨᱮᱱᱤᱝ ᱯᱨᱳᱜᱨᱟᱢ ᱞᱮᱠᱟ ᱢᱤᱫᱴᱮᱱ ᱦᱩᱭᱩᱜᱼᱟ᱾ ᱟᱫᱚ ᱱᱟᱦᱟᱜ ᱤᱧ ᱜᱟᱞᱢᱟᱨᱟᱣ ᱠᱟᱛᱮ, ᱜᱚᱢᱠᱮ ᱥᱟᱞᱟᱜ ᱜᱟᱞᱢᱟᱨᱟᱣ ᱠᱟᱛᱮ ᱱᱩᱠᱩ ᱟᱵᱚ ᱡᱩᱢ ᱨᱮ ᱴᱨᱮᱱᱤᱝ ᱯᱨᱳᱜᱨᱟᱢ ᱦᱩᱭᱩᱜᱼᱟ᱾ ᱟᱨ ᱱᱚᱣᱟ ᱱᱟᱦᱟᱜ ᱤᱧ ᱞᱟᱹᱭ ᱟᱠᱚᱣᱟ᱾ ᱟᱫᱚ ᱱᱤᱭᱟᱹ ᱠᱚᱭᱴᱟ ᱫᱤᱱ ᱫᱚ ᱛᱮᱦᱮᱧ ᱦᱚᱸ ᱟᱹᱰᱤ ᱫᱟᱜ ᱠᱮᱜᱼᱟ᱾ ᱟᱫᱚ ᱱᱟᱦᱟᱜ ᱩᱱᱠᱩ ᱥᱟᱞᱟᱜ ᱡᱳᱜᱟᱡᱳᱜᱽ ᱠᱟᱛᱮ, ᱤᱧ ᱜᱚᱢᱠᱮ ᱥᱟᱞᱟᱜ ᱜᱟᱞᱢᱟᱨᱟᱣ ᱠᱟᱛᱮ ᱱᱚᱣᱟ ᱴᱨᱮᱱᱤᱝ ᱯᱨᱳᱜᱨᱟᱢ ᱦᱩᱭᱩᱜᱼᱟ᱾ ᱱᱤᱭᱟᱹ ᱨᱤᱯᱳᱨᱴ ᱮᱢ ᱠᱟᱛᱮ ᱜᱚᱢᱠᱮ ᱤᱧ ᱫᱚᱦᱚᱭᱮᱫᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱱᱚᱜᱼᱚᱭ ᱢᱮᱦᱨᱟᱢ ᱢᱩᱨᱢᱩ ᱜᱚᱢᱠᱮ ᱛᱟᱹᱠᱤᱱ ᱟᱹᱰᱤ ᱵᱮᱥ ᱨᱤᱯᱳᱨᱴ ᱠᱤᱱ ᱞᱟᱹᱭᱟᱫ ᱵᱚᱱᱟ, ᱥᱮᱸᱜᱮᱞ ᱠᱮᱯᱴᱮᱱ ᱟᱨ ᱥᱮᱸᱜᱮᱞ ᱯᱚᱨᱤᱵᱟᱨ ᱨᱮ ᱥᱮᱞᱮᱫᱚᱜ ᱞᱟᱹᱜᱤᱫ ᱨᱤᱯᱳᱨᱴ᱾ ᱟᱫᱚ ᱢᱟ ᱚᱱᱠᱟ ᱜᱮ ᱟᱨᱦᱚᱸ